लोग जो हैं इसको बहुत ही बुरा भला कह रहे हैं। Hello guys, welcome back my YouTube channel. ᱛᱮᱦᱮᱧ ᱦᱮᱡ ᱠᱟᱱ ᱛᱟᱵᱚᱱᱟ ᱨᱟᱹᱥᱠᱟᱹ ᱠᱷᱚᱵᱚᱨ ᱱᱤᱭᱟᱹ ᱠᱟᱛᱮ᱾ ᱚᱱᱟ ᱨᱟᱹᱥᱠᱟᱹ ᱠᱷᱚᱵᱚᱨ ᱫᱚ ᱠᱟᱱ ᱛᱟᱵᱚᱱᱟ, ᱡᱟᱦᱟᱸ ᱫᱚ ᱟᱵᱚ ᱵᱚᱱ ᱧᱮᱞ ᱠᱟᱜ, ᱟᱹᱰᱤ ᱡᱟᱹᱥᱛᱤ ᱵᱚᱱ ᱟᱸᱡᱚᱢ ᱠᱟᱫᱟ, ᱟᱹᱰᱤ ᱡᱟᱹᱥᱛᱤ ᱵᱚᱱ ᱟᱸᱡᱚᱢ ᱠᱟᱫᱟ ᱥᱮ ᱵᱚᱱ ᱧᱮᱞ ᱠᱟᱫᱟ, ᱤᱭᱩᱴᱩᱵᱽ, ᱯᱷᱮᱥᱵᱩᱠ ᱠᱚ ᱜᱚᱴᱟ ᱜᱮ ᱵᱟᱨ ᱦᱚᱲᱟᱜ ᱯᱩᱨᱟᱹ ᱵᱷᱤᱰᱤᱭᱳ ᱪᱟᱞᱟᱜ ᱠᱟᱱᱟ, ᱵᱷᱟᱭᱨᱟᱞ ᱠᱟᱱᱟ᱾ ᱟᱨ ᱩᱱᱠᱤᱱ ᱫᱚ ᱵᱟᱨᱭᱟ ᱯᱷᱮᱢᱟᱥ ᱫᱩᱞᱟᱹᱲᱤᱭᱟᱹ ᱠᱟᱱᱟ ᱠᱤᱱ᱾ ᱟᱨ ᱩᱱᱠᱤᱱᱟᱜ ᱠᱟᱛᱷᱟ ᱱᱤᱭᱟᱹ ᱠᱟᱛᱮ ᱜᱤᱧ ᱦᱮᱡ ᱠᱟᱱᱟ, ᱩᱱᱠᱤᱱᱟᱜ ᱟᱹᱰᱤ ᱦᱟᱨᱰ ᱨᱤᱯᱞᱟᱭ ᱦᱮᱡ ᱠᱟᱱᱟ, ᱡᱮ ᱥᱟᱹᱨᱤ ᱚᱱᱟ ᱨᱤᱯᱞᱟᱭ ᱥᱟᱹᱨᱤ ᱠᱟᱛᱷᱟ ᱠᱟᱱᱟ ᱥᱮ ᱵᱟᱝ ᱠᱟᱱᱟ᱾ ᱟᱹᱰᱤ ᱡᱟᱹᱥᱛᱤ ᱤᱭᱩᱴᱩᱵᱟᱨ ᱠᱚ ᱢᱮᱱᱮᱫ ᱠᱟᱱ ᱛᱟᱦᱮᱱᱟ ᱯᱨᱚᱠᱟᱥ ᱟᱨ ᱥᱟᱛᱷᱤᱭᱟᱜ ᱫᱩᱞᱟᱹᱲ ᱛᱟᱞᱟᱨᱮ᱾ ᱚᱠᱚᱭ ᱢᱮᱱᱮᱫ ᱠᱟᱱ ᱛᱟᱦᱮᱱᱟ, ᱟᱭᱢᱟ ᱤᱭᱩᱴᱩᱵᱟᱨ, ᱤᱧᱟᱹᱜ ᱵᱷᱤᱰᱤᱭᱳ ᱯᱟᱹᱦᱤᱞᱟᱜ ᱯᱮ ᱧᱮᱞ ᱠᱟᱜ ᱜᱮᱭᱟ, ᱤᱧ ᱫᱚ ᱚᱱᱠᱟ ᱫᱚ ᱵᱟᱹᱧ ᱵᱮᱱᱟᱣ ᱞᱮᱫᱟ᱾ ᱡᱮ ᱩᱱᱠᱩ ᱠᱚ ᱢᱮᱱᱮᱫ ᱠᱟᱱ ᱛᱟᱦᱮᱱᱟ, ᱚᱠᱚᱭ ᱢᱮᱱ ᱛᱟᱦᱮᱱᱟ ᱴᱟᱠᱟ ᱯᱚᱭᱥᱟ ᱠᱚᱫᱚ KTM power ᱡᱟᱦᱟᱸᱴᱟᱜ ᱛᱮᱜᱮ ᱵᱚᱞᱮ ᱟᱭᱢᱟ ᱞᱮᱠᱟ ᱠᱟᱛᱮ ᱠᱚ ᱢᱮᱱ, ᱪᱮᱫ ᱠᱚ ᱢᱮᱛᱟᱜᱼᱟ, ᱟᱭᱢᱟ ᱦᱚᱲ ᱠᱚ ᱟᱭᱢᱟ ᱞᱮᱠᱟ ᱨᱚᱲ ᱦᱚᱪᱚᱜ ᱠᱟᱱᱟ᱾ ᱚᱠᱚᱭ KTM power ᱧᱮᱞᱛᱮ ᱦᱮᱡ ᱠᱟᱱᱟ, ᱚᱠᱚᱭ ᱴᱟᱠᱟ ᱯᱚᱭᱥᱟ ᱧᱮᱞᱛᱮ, ᱚᱠᱚᱭ ᱫᱚ ᱦᱟᱱᱟ ᱱᱚᱣᱟ ᱠᱚᱛᱮ ᱠᱚ ᱢᱮᱱᱫᱟ᱾ ᱤᱧᱟᱹᱜ ᱳᱯᱤᱱᱤᱭᱚᱱ ᱛᱟᱦᱮᱸ ᱠᱟᱱᱟ, ᱚᱱᱟ ᱵᱷᱤᱰᱤᱭᱳᱧ ᱢᱮᱱ ᱞᱮᱫᱟ, ᱡᱟᱦᱟᱸᱭ ᱵᱟᱯᱮ ᱧᱮᱞ ᱠᱟᱜ ᱠᱷᱟᱡ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱯᱮ ᱧᱮᱞ ᱫᱟᱲᱮᱭᱟᱜᱼᱟ᱾ ᱤᱧ ᱢᱮᱱ ᱞᱮᱫᱟ ᱡᱚᱠᱷᱚᱱ ᱯᱟᱹᱦᱤᱞ ᱱᱚᱣᱟ ᱵᱷᱤᱰᱤᱭᱳ ᱱᱟᱣᱟ ᱱᱟᱣᱟ ᱵᱷᱟᱭᱨᱟᱞ ᱠᱟᱱ ᱛᱟᱦᱮᱱᱟ ᱩᱱ ᱡᱚᱠᱷᱚᱱᱟᱜ ᱜᱮ᱾ ᱟᱨ ᱥᱟᱹᱨᱤᱜᱮ ᱜᱟᱛᱮ ᱠᱚ, ᱩᱱᱠᱤᱱᱟᱜ ᱫᱚ ᱫᱩᱞᱟᱹᱲ ᱫᱚ ᱫᱩᱞᱟᱹᱲ ᱠᱟᱱ ᱜᱮᱭᱟ᱾ ᱯᱚᱭᱥᱟ ᱴᱟᱠᱟ KTM ᱫᱚ ᱡᱟᱦᱟᱱ ᱞᱟᱞᱚᱪ ᱫᱚ ᱵᱟᱝ ᱠᱟᱱᱟ᱾ ᱱᱚᱣᱟ ᱦᱟᱨᱰ ᱨᱤᱯᱞᱟᱭ ᱡᱟᱦᱟᱸ ᱠᱟᱱ, ᱫᱮᱞᱟ ᱟᱪᱪᱷᱟ ᱛᱷᱚᱲᱟ ᱜᱟᱱ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ कुछ यूट्यूबर्स और कुछ लोग जो हैं इसको बहुत ही बुरा भला कह रहे हैं। एक्चुअली इसको जो है गाइस, ये बोल के डिफेम किया जा रहा है कि ये मेरा KTM और मेरा पैसा देखकर इंडिया I है। तो मैं आपसे गाइस एक चीज़ पूछना चाहता हूँ भाई, आजकल सुपर बाइक्स का ज़माना है, तो ये सुपर बाइक्स वाले लड़कों के पास क्यों नहीं गई? और एक बात और कहना चाहूँगा कि भाई, मतलब बांग्लादेश में KTM नहीं है क्या? बांग्लादेश में और दूसरा बाइक नहीं है जो मतलब ये KTM देख के मतलब इंडिया चली आई? क्योंकि आप ही लोग का कहना है, बहुत लोग कमेंट किए हैं भाई KTM का पावर। चलो ठीक है भाई, एक चीज़ मानते हैं कि ये अट्रैक्ट जो हुई है, ये मेरी बाइक से अट्रैक्ट हुई है, मानते हैं। बट भाई, अट्रैक्शन जो है कुछ दिन का होता है, प्यार नहीं होता ना भाई, तो 4-5 साल बाद ये इंडिया नहीं आती मेरे लिए। और जो आप बोल रहे हो भाई ये बाइक देखकर आई है, मेरे को आप लोग बता दो ये चीज़ कि भाई मेरे पास ही KTM है क्या? झारखंड में मेरे पास ही KTM है? आप लोगों को कुछ पता नहीं है भाई कि बांग्लादेश से इंडिया आने में क्या क्या झेली है ये। तो प्लीज़ आप लोग मत बोला करो कि ये मेरा पैसा और KTM देखकर आई है। झारखंड में उठा लो भाई, कितना फेमस फेमस यूट्यूबर है, रील्स बनाने वाला आदमी लोग है, सबके पास आज सुपर बाइक है, KTM है, ड्यूक है, R15 है, सब कुछ है भाई। तो भाई ये मेरे पास ही क्यों आई भाई, यही ना पूछ रहे हैं हम। और झारखंड में ही क्यों भाई, पूरा इंडिया में भाई कितने बंदों के पास केटीएम है। और ये भाई केटीएम के लिए इंडिया क्यों आई भाई, बांग्लादेश में केटीएम नहीं है क्या, जो आप लोग बोल रहे हो ये केटीएम देख कर आई है? व्यूज के लिए, लाइक के लिए भाई कुछ भी बोल दोगे तुम लोग, क्या बोले मतलब। और ये कोई और नहीं बोल रहा है भाई, अपने संथाली यूट्यूबर्स लोग ही बोल रहे हैं। ᱛᱚ ᱜᱟᱛᱮ ᱠᱚ, ᱱᱚᱣᱟ ᱵᱷᱤᱰᱤᱭᱳ ᱫᱚ ᱥᱮ ᱩᱱ ᱭᱩᱴᱩᱵᱟᱨᱥ ᱞᱟᱹᱜᱤᱫ ᱠᱟᱱᱟ, ᱡᱚ ᱢᱮᱱᱮᱫ ᱛᱟᱦᱮᱱᱟ ᱠᱚ ᱵᱚᱞᱮ ᱱᱩᱭ ᱫᱚ ᱥᱮ ᱤᱧᱟᱹᱜ ᱠᱮᱴᱤᱮᱢ ᱟᱨ ᱤᱧᱟᱹᱜ ᱴᱟᱠᱟ ᱯᱚᱭᱥᱟ ᱧᱮᱞ ᱠᱟᱛᱮ ᱦᱮᱡ ᱠᱟᱱᱟ᱾ और दोस्तों, रहा बात मेरा पैसा का, तो एक वीडियो मैं डाल रहा हूँ अभी घर का, वो आप लोग देखो, फिर डिसाइड करो कि भाई मैं कितना पैसा वाला हूँ और ये क्या देख कर आई है मेरे। ᱚᱱᱟ ᱵᱷᱤᱰᱤᱭᱳ ᱠᱞᱤᱯ ᱵᱚᱱ ᱧᱮᱞ ᱠᱮᱫᱟ, ᱥᱟᱹᱨᱤᱜᱮ ᱩᱱᱠᱤᱱᱟᱜ ᱡᱤᱵᱚᱱ ᱨᱮ ᱥᱮ ᱩᱱᱠᱩᱣᱟᱜ ᱜᱷᱟᱨᱚᱸᱡᱽ ᱠᱚ ᱪᱮᱫ ᱞᱮᱠᱟ ᱢᱮᱱᱟᱜᱼᱟ ᱵᱚᱱ ᱧᱮᱞ ᱠᱮᱫᱟ᱾ ᱢᱮᱱᱠᱷᱟᱱ ᱚᱱᱠᱟ ᱫᱚ ᱵᱟᱝ ᱠᱟᱱᱟ ᱡᱮ ᱥᱟᱹᱨᱤᱜᱮ ᱴᱟᱠᱟ ᱯᱚᱭᱥᱟ ᱠᱷᱟᱹᱛᱤᱨ ᱛᱮᱠᱚ ᱦᱤᱡᱩᱜᱼᱟ᱾ ᱩᱱᱠᱤᱱ ᱫᱚ ᱪᱮᱫᱟᱜ ᱛᱮ ᱩᱱᱤ ᱠᱩᱲᱤ ᱡᱟᱦᱟᱸᱭ ᱛᱟᱦᱮᱸ ᱠᱟᱱ, ᱩᱱᱤ 3-4 ᱥᱟᱞᱮ ᱤᱱᱛᱮᱡᱟᱨ ᱠᱮᱫᱟ, ᱟᱨ ᱤᱱᱟᱹ ᱯᱚᱨᱮ ᱜᱮ ᱩᱱᱤ ᱴᱷᱮᱡ ᱦᱮᱡ ᱮᱱᱟ᱾ ᱟᱨ ᱮᱱᱦᱚᱸ ᱦᱚᱲ ᱠᱚ ᱢᱮᱱᱫᱟ, ᱵᱟᱝ, ᱫᱩᱞᱟᱹᱲ ᱫᱚ ᱵᱟᱝ ᱠᱟᱱ ᱛᱟᱹᱠᱤᱱᱟ, ᱩᱱᱠᱤᱱ ᱫᱚ ᱯᱚᱭᱥᱟ ᱴᱟᱠᱟ ᱠᱮᱴᱤᱮᱢ ᱧᱮᱞ ᱛᱮ ᱦᱮᱡ ᱠᱟᱱᱟ᱾ ᱟᱨᱮ ᱭᱟᱨ, ᱠᱮᱴᱤᱮᱢ ᱫᱚ ᱥᱟᱱᱟᱢ ᱠᱚᱲᱟ ᱴᱷᱮᱱ ᱢᱮᱱᱟᱜᱼᱟ, ᱟᱢ ᱦᱚᱸᱢ ᱦᱟᱛᱟᱣ ᱫᱟᱲᱮᱭᱟᱜᱼᱟ, ᱤᱧ ᱦᱚᱸ ᱦᱟᱛᱟᱣ ᱫᱟᱲᱮᱭᱟᱜᱼᱟ᱾ ᱪᱮᱫ ᱦᱟᱛᱟᱣ ᱞᱮᱠᱷᱟᱱ ᱪᱮᱫ ᱠᱤᱥᱟᱹᱬ ᱞᱟᱝ ᱦᱩᱭᱩᱜᱼᱟ? ᱚᱱᱟ ᱨᱮᱫᱚ ᱵᱟᱝ ᱠᱟᱱᱟ᱾ ᱟᱹᱰᱤ ᱟᱭᱢᱟ ᱠᱚ ᱦᱟᱛᱟᱣ ᱠᱟᱫᱟ, ᱞᱟᱹᱯᱷᱟᱹᱜᱤᱨᱤ ᱵᱟᱞᱟ ᱢᱮᱱᱟᱜ ᱠᱚᱣᱟ, ᱢᱮᱱᱠᱷᱟᱱ ᱡᱟᱦᱟᱸ ᱯᱨᱚᱠᱟᱥᱟᱜ ᱛᱟᱹᱨᱤᱠᱟ ᱢᱮᱱᱟᱜᱼᱟ, ᱢᱤᱰᱤᱭᱟᱢ ᱨᱮᱭᱟᱜ ᱢᱮᱱᱟᱜᱼᱟ, ᱚᱱᱟ ᱧᱮᱞ ᱛᱮᱜᱮ ᱩᱱᱤ ᱠᱩᱲᱤ ᱫᱚ ᱯᱷᱤᱫᱟᱭᱮᱱ ᱛᱮ ᱥᱮ ᱩᱱᱤ ᱨᱮ ᱫᱩᱞᱟᱹᱲ ᱦᱮᱡ ᱮᱱ ᱛᱟᱭᱟ᱾ ᱴᱷᱤᱠ ᱜᱮᱭᱟ, ᱡᱟᱹᱥᱛᱤ ᱪᱮᱫ ᱤᱧ ᱢᱮᱱᱟ, ᱟᱨ ᱞᱟᱦᱟ ᱵᱷᱤᱰᱤᱭᱳ ᱯᱮ ᱧᱮᱞ ᱠᱟᱜ ᱜᱮᱭᱟ, ᱟᱨ ᱵᱩᱡᱷᱟᱹᱣᱮᱫ ᱠᱟᱱ ᱜᱮᱭᱟ, ᱟᱯᱮ ᱦᱚᱸ ᱯᱮ ᱵᱟᱲᱟᱭᱟ ᱦᱚᱲ ᱠᱟᱱ ᱜᱮᱭᱟ᱾ ᱚᱱᱟ ᱠᱚ ᱢᱮᱱ ᱠᱟᱜ, ᱤᱱᱥᱟᱱᱚ ᱠᱮ ᱞᱤᱭᱮ ᱤᱥᱟᱨᱟ ᱦᱤ ᱠᱟᱯᱷᱤ ᱦᱮ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱟᱨ ᱡᱩᱫᱤ ᱯᱮ ᱠᱩᱥᱤᱭᱟᱜ ᱠᱷᱟᱱ ᱞᱟᱭᱤᱠ ᱥᱟᱵᱥᱠᱨᱟᱭᱤᱵ ᱛᱟᱵᱚᱱ ᱯᱮ, ᱟᱨ ᱟᱯᱮ ᱡᱩᱫᱤ ᱟᱯᱮᱭᱟᱜ ᱢᱚᱱᱮ ᱨᱮ ᱡᱟᱦᱟᱱᱟᱜ ᱢᱮᱱᱟᱜ ᱠᱷᱟᱱ ᱠᱚᱢᱮᱱᱴ ᱛᱟᱵᱚᱱ ᱯᱮ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱤᱧ ᱵᱟᱲᱟᱭ ᱦᱚᱪᱚᱧ ᱯᱮ, ᱟᱨ ᱟᱯᱮ ᱚᱱᱟ ᱵᱷᱤᱰᱤᱭᱳ ᱛᱟᱞᱟᱨᱮᱧ ᱟᱹᱜᱩᱭ ᱛᱟᱯᱮᱭᱟ᱾ ᱴᱷᱤᱠ ᱜᱮᱭᱟ, ᱢᱟ ᱟᱪᱪᱷᱟ᱾